ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ᱾ ᱫᱮᱞᱟ ᱛᱚᱵᱮ ᱛᱤᱦᱤᱧᱟᱜ ᱠᱷᱚᱵᱚᱨ ᱠᱚᱵᱚᱱ ᱧᱮᱞ ᱜᱚᱫ, ᱟᱸᱡᱚᱢ ᱜᱚᱫ ᱞᱮᱜᱮ᱾ ᱜᱚᱴᱟ ᱥᱮᱨᱢᱟ ᱜᱮ ᱫᱟᱜ ᱟᱱᱟᱴ, ᱥᱟᱹᱨᱫᱤ ᱥᱤᱛᱩᱝ ᱫᱤᱱ ᱵᱚᱞᱚᱱ ᱠᱟᱱᱟ, ᱦᱩᱫᱤᱥ ᱛᱮᱠᱚ ᱡᱟᱹᱵᱩᱱ ᱟᱠᱟᱱᱟ᱾ ᱥᱠᱩᱞ ᱪᱟᱞᱟᱜ ᱚᱠᱛᱚ ᱵᱟᱱᱟᱨ ᱡᱟᱸᱜᱟ ᱪᱮᱛᱟᱱ ᱜᱟᱹᱰᱤ ᱯᱟᱨᱚᱢᱮᱱᱟ᱾ ᱨᱮᱸᱜᱮᱡ ᱱᱟᱪᱟᱨ ᱜᱷᱟᱨᱚᱸᱡᱽ ᱨᱮᱱ ᱪᱮᱫ ᱠᱚ ᱪᱤᱠᱟᱹᱭᱟ ᱵᱟᱝ ᱠᱚ ᱦᱩᱫᱤᱥ ᱫᱟᱲᱮᱭᱟᱜ ᱠᱟᱱᱟ᱾ ᱯᱳᱞᱴᱨᱤ ᱯᱷᱟᱨᱢ ᱠᱷᱟᱹᱛᱤᱨ ᱟᱹᱰᱤ ᱞᱮᱠᱟᱱ ᱢᱩᱥᱠᱤᱞ ᱟᱱᱟᱜ ᱛᱮᱭᱟᱨ ᱟᱠᱟᱱᱟ᱾ ᱵᱟᱹᱲᱤᱡ ᱥᱚ ᱟᱨ ᱨᱚ ᱠᱚ ᱵᱷᱟᱱ ᱵᱷᱟᱱᱟᱣᱜ ᱠᱟᱱᱟ᱾ ᱛᱤᱱᱟᱹᱜ ᱜᱮ ᱞᱟᱦᱟ ᱥᱮᱫ ᱵᱚᱱ ᱞᱟᱦᱟ ᱤᱫᱤᱜ ᱠᱟᱱᱟ, ᱩᱱᱟᱹᱜ ᱜᱮ ᱟᱨ ᱢᱤᱫ ᱥᱮᱫ ᱛᱮᱵᱚᱱ ᱛᱟᱭᱱᱚᱢ ᱤᱫᱤᱜ ᱠᱟᱱᱟ᱾ ᱥᱮᱫᱟᱭ ᱫᱚ ᱰᱟᱹᱰᱤ ᱡᱷᱟᱨᱱᱟ ᱜᱟᱹᱰᱭᱟᱹ ᱠᱚᱨᱮᱱᱟᱜ ᱫᱟᱜ ᱧᱩ ᱠᱟᱛᱮ ᱵᱟᱧᱪᱟᱣ ᱞᱮᱱᱟ ᱠᱚ ᱟᱵᱚᱨᱮᱱ ᱦᱟᱯᱲᱟᱢ ᱠᱚ᱾ ᱚᱱᱟ ᱚᱠᱛᱚ ᱨᱮ ᱥᱟᱯᱷᱟ ᱥᱟᱹᱯᱷᱤ ᱫᱟᱜ ᱛᱟᱦᱮᱸ ᱠᱟᱱᱟ, ᱫᱩᱥᱚᱱ ᱵᱟᱝ ᱛᱟᱦᱮᱸ ᱠᱟᱱᱟ᱾ ᱫᱟᱜ ᱨᱮᱱᱟᱜ ᱚᱱᱠᱟ ᱟᱱᱟᱴ ᱦᱚᱸ ᱵᱟᱝ ᱧᱮᱞᱚᱜᱚᱜ ᱠᱟᱱ ᱛᱟᱦᱮᱸ ᱠᱟᱱᱟ᱾ ᱰᱟᱹᱰᱤ ᱡᱷᱟᱨᱱᱟ ᱫᱟᱜ ᱧᱩ ᱠᱟᱛᱮ ᱡᱮᱞᱮᱠᱟ ᱨᱳᱜᱽ ᱟᱡᱟᱨ ᱵᱟᱝ ᱧᱟᱢᱮᱫ ᱠᱚ ᱛᱟᱦᱮᱸ ᱠᱟᱱᱟ, ᱚᱱᱠᱟ ᱜᱮ ᱱᱤᱯᱷᱩᱴ ᱦᱚᱲᱢᱚ ᱛᱟᱦᱮᱸ ᱠᱟᱱ ᱛᱟᱠᱚᱣᱟ᱾ ᱱᱤᱛ ᱥᱚᱨᱠᱟᱨ ᱯᱟᱦᱴᱟ ᱠᱷᱚᱱ ᱰᱷᱮᱠᱚᱡ ᱠᱚᱞ ᱵᱟᱹᱭᱥᱟᱹᱣ ᱵᱟᱲᱟ ᱟᱠᱟᱱ ᱨᱮᱦᱚᱸ ᱢᱮᱫ ᱯᱮᱨᱮᱡ ᱮᱠᱮᱱ ᱧᱮᱞ ᱡᱚᱝ ᱜᱮ᱾ ᱟᱹᱛᱩ ᱟᱹᱛᱩ ᱰᱷᱮᱠᱚᱡ ᱠᱚᱞ ᱯᱩᱱᱭᱟ ᱢᱚᱬᱮ ᱜᱚᱴᱟᱝ, ᱟᱨᱦᱚᱸ ᱟᱫᱚᱢ ᱟᱹᱛᱩ ᱠᱚᱨᱮ ᱢᱟ ᱫᱟᱜ ᱵᱟᱸᱫᱤ ᱠᱚ ᱵᱮᱱᱟᱣ ᱟᱠᱟᱫ᱾ ᱮᱱᱛᱮ ᱨᱮᱦᱚᱸ ᱧᱮᱞ ᱡᱚᱝ ᱪᱷᱟᱲᱟ ᱪᱮᱫ ᱦᱚᱸ ᱵᱟᱝ ᱦᱩᱭᱩᱜ ᱠᱟᱱᱟ᱾ ᱞᱟᱹᱭ ᱟᱠᱚ ᱥᱚᱨᱠᱟᱨ ᱟᱹᱛᱩ ᱨᱮ ᱛᱤᱱᱟᱹᱜ ᱜᱷᱟᱨᱚᱸᱡᱽ ᱢᱮᱱᱟᱜᱼᱟ, ᱚᱱᱟ ᱠᱷᱚᱱ ᱡᱟᱹᱥᱛᱤ ᱰᱷᱮᱠᱚᱡ ᱠᱚᱞ ᱜᱮ ᱵᱮᱱᱟᱣ ᱟᱠᱟᱫ ᱠᱚ᱾ ᱦᱟᱦᱟᱲᱟ ᱜᱮᱢ ᱟᱹᱭᱠᱟᱹᱣᱟ, ᱰᱷᱮᱠᱚᱡ ᱠᱚᱞ ᱢᱟ ᱢᱮᱱᱟᱜ ᱜᱮ, ᱫᱟᱜ ᱫᱚ ᱵᱟᱝ ᱚᱰᱚᱠᱚᱜᱼᱟ᱾ ᱵᱟᱝ ᱫᱚᱢ ᱥᱚᱨᱠᱚᱜ ᱞᱮᱠᱷᱟᱱ ᱚᱰᱚᱠᱚᱜ, ᱟᱨ ᱵᱟᱝ ᱡᱟᱦᱟᱱᱟᱜ ᱩᱯᱟᱹᱭ ᱢᱮᱱᱟᱜᱼᱟ᱾ ᱚᱱᱟᱢ ᱧᱮᱞᱮᱫ ᱠᱟᱱ ᱜᱮᱭᱟ ᱛᱚ ᱪᱚᱴ ᱨᱮᱦᱚᱸ᱾ ᱱᱚᱣᱟ ᱛᱤᱱᱟᱹᱜ ᱵᱚᱪᱷᱚᱨ ᱞᱟᱦᱟ ᱠᱚ ᱡᱩᱛ ᱠᱟᱜ ᱯᱮᱭᱟ? ᱢᱤᱫ ᱵᱚᱪᱷᱚᱨ ᱜᱟᱱ ᱦᱩᱭᱱᱟ ᱯᱟᱥᱮ, ᱦᱮᱸ? 2 ᱵᱚᱪᱷᱚᱨ᱾ ᱦᱮᱸ᱾ ᱛᱤᱱᱟᱹᱜ ᱫᱤᱱ ᱜᱟᱱ ᱯᱮ ᱧᱩ ᱞᱮᱫᱟ ᱱᱚᱣᱟ ᱫᱟᱜ? ᱢᱤᱫ ᱫᱤᱱ ᱦᱚᱸ ᱵᱟᱝ᱾ ᱦᱚᱭᱛᱳ ᱢᱤᱫ ᱥᱚᱯᱛᱟᱦᱚ ᱜᱟᱱ ᱥᱮ 2 ᱥᱚᱯᱛᱟᱦᱚ ᱞᱮ ᱧᱩ ᱞᱮᱫᱟ᱾ ᱚᱱᱮ ᱦᱚᱲ ᱚᱱᱠᱟ ᱠᱚ ᱡᱩᱛ᱾ ᱦᱮᱸ᱾ ᱟᱪᱪᱷᱟ, ᱱᱚᱣᱟ ᱪᱷᱟᱰᱟ ᱠᱟᱛᱮᱫ ᱟᱯᱮ ᱧᱩ ᱫᱟᱜ ᱨᱮᱭᱟᱜ ᱪᱮᱫ ᱵᱮᱵᱚᱥᱛᱷᱟ ᱦᱮᱱᱟᱜ ᱛᱟᱯᱮᱭᱟ? ᱱᱤᱛᱚᱜ ᱫᱚ ᱪᱮᱫ ᱵᱮᱵᱚᱥᱛᱷᱟ? ᱱᱟᱣᱟ ᱛᱮ ᱵᱳᱨᱤᱝ ᱦᱩᱭᱩᱜᱼᱟ᱾ ᱛᱟᱪᱷᱟᱲᱟ ᱫᱚ ᱱᱚᱣᱟ ᱫᱚ ᱮᱞᱟᱡᱽ ᱫᱚ ᱵᱟᱹᱱᱩᱜᱼᱟ, ᱟᱫᱚ ᱱᱤᱛᱚᱝ ᱫᱚ ᱵᱳᱨᱤᱝ ᱦᱩᱭᱩᱜᱼᱟ᱾ ᱱᱚᱰᱮ ᱛᱤᱱᱟᱹᱜ ᱜᱟᱱ ᱠᱚᱞ ᱢᱮᱱᱟᱜᱼᱟ? ᱠᱚᱞ ᱫᱚ ᱦᱮᱱᱟᱜ ᱜᱮᱭᱟ, ᱞᱟᱛᱟᱨ ᱞᱟ ᱥᱮᱫ ᱛᱮ ᱦᱮᱱᱟᱜ ᱜᱮᱭᱟ᱾ ᱟᱫᱚ ᱨᱟᱹᱯᱩᱫ ᱠᱟᱱ ᱥᱮ ᱪᱤᱠᱟᱹᱣ ᱠᱟᱱᱟ ᱛᱚ ᱩᱱᱟᱹᱜ ᱫᱚ, ᱦᱮᱸ᱾ ᱟᱭᱢᱟ ᱦᱮᱱᱟᱜᱼᱟ᱾ ᱮᱵᱟᱨᱮ ᱨᱟᱹᱯᱩᱫ ᱠᱟᱱᱟ, ᱪᱤᱠᱟᱹᱣ ᱠᱟᱱᱟ, ᱟᱞᱮ ᱫᱚ ᱵᱟᱞᱮ ᱪᱟᱞᱟᱣ ᱦᱚᱞᱚᱜ ᱚᱱᱛᱮ ᱫᱚ᱾ ᱛᱚ ᱚᱱᱟ ᱠᱚ, ᱡᱟᱦᱟᱸ ᱫᱚ ᱟᱛᱳ ᱨᱮ ᱧᱩᱭ ᱨᱮᱭᱟᱜ ᱵᱮᱵᱚᱥᱛᱷᱟ ᱢᱮᱱᱟᱜᱼᱟ, ᱚᱱᱟ ᱠᱚᱛᱮ ᱟᱯᱮ ᱟᱛᱳ ᱨᱮᱱ ᱦᱚᱲ ᱯᱮ ᱧᱩ ᱟᱱᱴᱟᱜ ᱠᱟᱱᱟ ᱥᱮ ᱵᱟᱝ? ᱵᱟᱝ᱾ ᱛᱟᱦᱚᱞᱮ ᱠᱷᱟᱱ ᱟᱯᱮ ᱧᱩᱭ ᱫᱟᱜ ᱚᱠᱟ ᱠᱷᱚᱱ ᱯᱮ ᱟᱹᱜᱩᱭᱮᱫᱟ? ᱟᱞᱮ ᱞᱟᱦᱟ ᱛᱮᱞᱮ ᱟᱹᱜᱩᱭᱮᱫ ᱠᱟᱱ ᱛᱟᱦᱮᱸᱫ ᱤᱭᱟᱹᱛᱮ, ᱱᱚᱨᱚᱝᱜᱤ ᱠᱷᱚᱡ, ᱟᱨ ᱦᱟᱱᱮ ᱯᱟᱱᱰᱚᱵ ᱵᱟᱜᱟᱱ ᱥᱮᱫ ᱠᱷᱚᱡ ᱞᱮ ᱟᱹᱜᱩᱭᱮᱫ ᱠᱟᱱ ᱛᱟᱦᱮᱸᱫ᱾ ᱚᱱᱟ ᱫᱚ ᱛᱤᱱᱟᱹᱜ ᱥᱟᱺᱜᱤᱧ ᱱᱚᱰᱮ ᱠᱷᱚᱱ? ᱥᱟᱺᱜᱤᱧ ᱜᱮᱭᱟ ᱛᱮ, ᱦᱟᱱᱮ ᱜᱟᱡᱟᱲ ᱜᱮ ᱧᱮᱞᱚᱜ ᱠᱟᱱᱟ ᱦᱟᱱᱟ ᱦᱟᱸᱰᱮ᱾ ᱱᱚᱰᱮ ᱛᱤᱱᱟᱹᱜ ᱚᱲᱟᱜ ᱢᱮᱱᱟᱜᱼᱟ? ᱱᱚᱛᱮ ᱦᱮᱱᱟᱜ ᱞᱮᱜᱮᱭᱟ ᱛᱮ, ᱛᱤᱱᱟᱹᱜ? ᱜᱚᱴᱟ ᱴᱚᱞᱟ ᱛᱮ᱾ 84ᱴᱤ, 84ᱴᱤ᱾ ᱱᱚᱜᱼᱚᱭ ᱡᱮ ᱩᱱᱟᱹᱜ ᱫᱤᱱ ᱠᱷᱚᱱ ᱱᱚᱝᱠᱟ ᱚᱵᱚᱥᱛᱷᱟ ᱢᱮᱱᱟᱜᱼᱟ, ᱟᱯᱮ ᱱᱚᱰᱮᱱᱤᱡ ᱢᱩᱠᱷᱤᱭᱟᱹ ᱥᱮ ᱥᱚᱨᱠᱟᱨ ᱵᱟᱰᱟᱭ ᱦᱚᱪᱚ ᱠᱟᱫᱮᱭᱟ ᱯᱮ ᱥᱮ ᱵᱟᱝ? ᱢᱩᱠᱷᱤᱭᱟᱹ ᱫᱚᱞᱮ ᱵᱟᱲᱟᱭ ᱦᱚᱪᱚ ᱠᱟᱫᱮ ᱜᱮᱭᱟ᱾ ᱢᱩᱠᱷᱤᱭᱟᱹ ᱪᱮᱫ ᱮ ᱞᱟᱹᱭ ᱠᱟᱫᱟ? ᱢᱩᱠᱷᱤᱭᱟᱹ ᱢᱮᱱᱫᱟᱭ, "ᱡᱩᱛᱟᱹᱧ, ᱡᱩᱛᱟᱹᱧ", ᱡᱩᱛ ᱡᱩᱛ ᱠᱟᱨᱚᱱ ᱜᱮ ᱱᱤᱱᱟᱹᱜ ᱥᱟᱺᱜᱤᱧ ᱠᱟᱱᱟ᱾ ᱛᱤᱥ ᱯᱮ ᱞᱟᱹᱭ ᱠᱟᱣᱫᱮᱭᱟ? ᱞᱟᱹᱭ ᱠᱟᱣᱫᱮ ᱜᱮᱞᱮ ᱟᱭᱢᱟ ᱫᱤᱱ ᱨᱮᱜᱮ᱾ ᱟᱡ ᱦᱚᱸᱭ ᱦᱮᱡ ᱪᱟᱞᱟᱜ ᱠᱟᱱ ᱛᱟᱦᱮᱸᱫ ᱜᱮᱭᱟ, ᱧᱮᱞᱮᱫ ᱠᱟᱱ ᱛᱟᱦᱮᱸᱫ ᱜᱮᱭᱟ, ᱠᱚᱭᱚᱜ ᱵᱟᱲᱟ ᱦᱚᱴᱚᱣᱟᱜᱼᱟᱭ᱾ ᱴᱷᱤᱠ, ᱟᱢᱟᱜ ᱧᱩᱛᱩᱢ? ᱤᱧᱟᱹᱜ ᱧᱩᱛᱩᱢ ᱫᱚ ᱵᱷᱟᱹᱜᱤ ᱜᱮᱭᱟ, ᱚᱱᱠᱟ ᱫᱚ ᱵᱟᱝ᱾ ᱡᱷᱟᱲᱠᱷᱚᱸᱰ ᱯᱚᱱᱚᱛ ᱨᱮᱱᱟᱜ ᱫᱩᱢᱠᱟ ᱡᱤᱞᱟ ᱨᱟᱱᱤᱥᱚᱨ ᱵᱞᱚᱠ ᱛᱟᱹᱨᱤ ᱨᱮ ᱢᱮᱱᱟᱜ ᱵᱟᱝᱜᱟᱞ ᱡᱚᱯᱚᱜ ᱨᱮ ᱢᱮᱱᱟᱜ ᱨᱟᱜᱽᱰᱤ ᱟᱛᱳ ᱨᱮᱱᱟᱜ ᱦᱟᱞᱚᱛ ᱴᱷᱤᱠ ᱱᱚᱣᱟ ᱜᱮ ᱛᱤᱸᱜᱩ ᱟᱠᱟᱱᱟ᱾ ᱟᱛᱳ ᱨᱮ ᱛᱟᱦᱮᱸ ᱠᱟᱛᱮ ᱟᱛᱳ ᱨᱮᱱ ᱦᱚᱲ ᱧᱩ ᱫᱟᱜ ᱵᱟᱝ ᱠᱚ ᱧᱟᱢᱮᱫ ᱠᱟᱱᱟ᱾ ᱟᱛᱳ ᱨᱮᱱᱟᱜ ᱰᱷᱮᱠᱚᱡ ᱠᱚᱞ ᱵᱟᱹᱲᱤᱡ ᱮᱢᱟᱱ ᱞᱮᱱᱠᱷᱟᱱ ᱡᱤᱭᱟᱹᱫᱚᱜ ᱞᱟᱹᱜᱤᱫ ᱮᱴᱟᱜ ᱟᱛᱳ ᱠᱷᱚᱱ ᱧᱩ ᱫᱟᱜ ᱜᱮᱢᱮᱨ ᱟᱹᱜᱩ ᱡᱚᱝ ᱠᱟᱱᱟ᱾ ᱮᱠᱮᱱ ᱤᱱᱟᱹ ᱥᱩᱢᱩᱝ ᱢᱚᱛᱚ ᱫᱚ ᱵᱟᱝ, ᱪᱟᱞᱟᱜ ᱦᱤᱡᱩᱜ ᱦᱚᱨ ᱰᱟᱦᱟᱨ ᱦᱚᱸ ᱵᱟᱝ ᱠᱚ ᱡᱩᱛ ᱟᱠᱟᱫ ᱠᱚᱣᱟ᱾ ᱫᱟᱜ ᱡᱟᱹᱯᱩᱫ ᱫᱤᱱ ᱟᱹᱰᱤ ᱦᱟᱭᱨᱟᱱ ᱠᱚᱥᱴᱚ ᱟᱨ ᱞᱚᱥᱚᱫ ᱠᱷᱟᱫᱟᱨ ᱠᱷᱟᱯᱟᱨ ᱨᱟᱱ ᱢᱩᱨᱜᱟᱹᱱ ᱟᱨ ᱦᱟᱴ ᱵᱟᱡᱟᱨ ᱠᱚ ᱪᱟᱞᱟᱣ ᱦᱤᱡᱩᱜ ᱠᱟᱱᱟ᱾ ᱚᱠᱚᱭ ᱞᱟᱹᱭ ᱫᱟᱲᱮ ᱠᱮᱭᱟ ᱟᱨ ᱛᱤᱱᱟᱹᱜ ᱫᱤᱱ ᱱᱚᱝᱠᱟ ᱜᱮ ᱫᱤᱱ ᱠᱷᱟᱸᱰᱟᱣ ᱦᱩᱭᱩᱜ ᱛᱟᱠᱚᱣᱟ᱾ ᱥᱟᱹᱨᱫᱤ ᱥᱤᱛᱩᱝ ᱫᱤᱱ ᱵᱚᱞᱚᱭᱮᱱᱟ, ᱡᱩᱫᱤ ᱱᱚᱝᱠᱟ ᱪᱟᱞᱟᱣ ᱤᱫᱤᱜᱼᱟ ᱛᱚᱵᱮ ᱠᱷᱟᱱ ᱪᱤᱠᱟᱹ ᱛᱮᱠᱚ ᱡᱤᱭᱟᱹᱫᱚᱜᱼᱟ? ᱧᱩᱭ ᱫᱟᱜ ᱨᱮᱭᱟᱜ ᱵᱮᱵᱚᱥᱛᱷᱟ ᱴᱷᱤᱠ ᱞᱮᱠᱟ ᱵᱟᱹᱱᱩᱜᱼᱟ᱾ ᱵᱟᱹᱱᱩᱜ ᱛᱟᱞᱮ᱾ ᱱᱚᱣᱟ ᱠᱚ ᱤᱫᱤ ᱠᱟᱛᱮᱫ ᱟᱯᱮ ᱱᱚᱰᱮᱱᱤᱡ ᱢᱩᱠᱷᱤᱭᱟᱹ ᱯᱮ ᱵᱟᱲᱟᱭ ᱦᱚᱪᱚ ᱠᱟᱫᱮᱭᱟ ᱥᱮ ᱵᱟᱝ? ᱵᱟᱲᱟᱭ ᱜᱮ ᱢᱚᱱᱮ ᱦᱚᱭ᱾ ᱦᱟᱝ ᱭᱟ᱾ ᱦᱮᱸ ᱛᱚ᱾ ᱦᱟᱱᱮ ᱠᱮᱴᱟ ᱵᱮᱲᱟ ᱠᱷᱚᱡ ᱫᱟᱜ ᱞᱮ ᱞᱩ ᱟᱹᱜᱩᱭᱮᱫᱟ᱾ ᱟᱪᱪᱷᱟ, ᱱᱚᱜᱼᱚᱭ ᱡᱮ ᱧᱩᱭ ᱫᱟᱜ ᱵᱟᱹᱱᱩᱜ ᱛᱟᱯᱮᱭᱟ, ᱛᱟᱦᱚᱞᱮ ᱠᱷᱟᱱ ᱟᱯᱮ ᱧᱩᱭ ᱫᱟᱜ ᱫᱚ ᱚᱠᱟ ᱠᱷᱚᱱ ᱯᱮ ᱟᱹᱜᱩᱭᱮᱫᱟ? ᱱᱤᱛᱚᱜ ᱠᱮᱴᱟ ᱵᱮᱲᱟ ᱚᱱᱟ ᱥᱠᱩᱞ ᱵᱩᱜᱤ ᱦᱮᱱᱟᱜ, ᱥᱠᱩᱞ ᱦᱚᱸ ᱨᱟᱹᱯᱩᱫ ᱞᱮᱱᱟ᱾ ᱟᱪᱪᱷᱟ, ᱟᱯᱮ ᱴᱷᱮᱱ ᱱᱚᱰᱮ ᱛᱤᱱᱟᱹᱜ ᱪᱟᱯᱟ ᱠᱚᱞ ᱢᱮᱱᱟᱜᱼᱟ? ᱟᱭᱢᱟ ᱜᱮ ᱦᱮᱱᱟᱜᱼᱟ᱾ ᱚᱱᱟ ᱵᱷᱤᱛᱨᱤ ᱨᱮ ᱛᱤᱱᱟᱹᱜ ᱜᱟᱱ ᱪᱟᱹᱞᱩ ᱢᱮᱱᱟᱜᱼᱟ ᱱᱤᱛᱚᱜ? ᱪᱟᱹᱞᱩ ᱦᱮᱱᱟᱜᱼᱟ᱾ ᱟᱨ ᱢᱤᱫᱴᱮᱡ ᱠᱩᱧ᱾ ᱱᱚᱜᱼᱚᱭ ᱡᱮ ᱪᱟᱯᱟ ᱠᱚᱞ ᱢᱮᱱᱟᱜᱼᱟ ᱟᱨ ᱠᱩᱧ ᱢᱮᱱᱟᱜᱼᱟ, ᱱᱚᱣᱟ ᱫᱟᱜ ᱛᱮᱯᱮ ᱟᱯᱮ ᱯᱮ ᱧᱩ ᱟᱱᱴᱟᱜ ᱠᱟᱱᱟ ᱥᱮ ᱵᱟᱝ? ᱦᱳᱭ, ᱚᱠᱟᱨᱮ ᱵᱟᱝ ᱟᱸᱡᱮᱫᱚᱜ ᱠᱟᱱᱟ᱾ ᱦᱮᱸ, ᱟᱸᱡᱮᱫᱚᱜ ᱠᱟᱱᱟ᱾ ᱦᱮᱸ, ᱠᱩᱧ ᱫᱟᱜ ᱫᱚ ᱱᱚᱱᱟ ᱜᱮᱭᱟ, ᱵᱟᱝ ᱥᱤᱵᱤᱞᱟ ᱥᱤᱵᱤᱞ ᱫᱚ᱾ ᱮᱱᱮ ᱟᱞᱮ ᱥᱩᱨ ᱨᱮᱱ ᱫᱚᱞᱮ ᱵᱟᱹᱴᱤ ᱠᱚ ᱞᱟᱲᱟ ᱪᱟᱲᱟ ᱠᱟᱜ ᱚᱠᱟᱨᱮ ᱦᱟᱱᱮ ᱜᱟᱰᱟ᱾ ᱞᱟᱦᱟᱛᱮ ᱡᱟᱦᱟᱸ ᱫᱚ ᱜᱟᱰᱟ ᱨᱮᱭᱟᱜ ᱫᱟᱜ ᱥᱟᱯᱷᱟ ᱛᱟᱦᱮᱸ ᱠᱟᱱᱟ, ᱧᱩᱭ ᱞᱮᱠ ᱛᱟᱦᱮᱸ ᱠᱟᱱᱟ, ᱢᱮᱱᱠᱷᱟᱱ ᱱᱮᱛᱟᱨ ᱫᱚ ᱧᱩᱭ ᱞᱮᱠ ᱵᱟᱝ ᱠᱟᱱᱟ, ᱮᱱᱛᱮ ᱨᱮᱦᱚᱸ ᱟᱯᱮ ᱚᱱᱟ ᱫᱟᱜ ᱧᱩ ᱠᱟᱛᱮ ᱯᱮ ᱡᱤᱣᱮᱫᱚᱜ ᱠᱟᱱᱟ᱾ ᱱᱚᱣᱟ ᱠᱚ ᱤᱫᱤ ᱠᱟᱛᱮ ᱪᱮᱫᱟᱜ ᱥᱚᱨᱠᱟᱨ ᱴᱷᱮᱱ ᱵᱟᱯᱮ ᱞᱟᱹᱭᱮᱫ ᱠᱟᱱᱟ? ᱦᱟᱹᱱᱤ ᱢᱮᱱᱟ, "ᱟᱢ ᱪᱟᱞᱟᱜ ᱢᱮ", ᱱᱟᱹᱭ ᱢᱮᱱᱟ, "ᱟᱢ ᱪᱟᱞᱟᱜ ᱢᱮ᱾" ᱮᱭᱵᱟᱨ ᱟᱛᱳ ᱨᱮ ᱢᱤᱫᱴᱮᱡ ᱢᱩᱠᱷᱤᱭᱟᱹ ᱦᱮᱱᱟᱭᱟ, ᱩᱱᱤ ᱦᱚᱸ ᱵᱟᱭ ᱜᱨᱟᱡᱽᱡᱚᱣᱟᱜ ᱠᱟᱱᱟ᱾ ᱟᱨ ᱛᱟᱨᱯᱚᱨᱮ ᱩᱱᱤ ᱥᱟᱭᱟ ᱦᱮᱱᱟᱭᱟ, ᱡᱚᱞ ᱥᱟᱭᱟ᱾ ᱦᱮᱱᱟᱭᱟ, ᱡᱚᱞ ᱥᱟᱭᱟ ᱦᱚᱸ, ᱩᱱᱤ ᱦᱚᱸ ᱵᱟᱭ ᱜᱨᱟᱡᱽᱡᱚᱣᱟᱜ ᱠᱟᱱᱟ᱾ ᱢᱮᱱᱫᱟᱭ ᱰᱮᱞᱤ ᱨᱟᱹᱯᱩᱫᱚᱜ ᱠᱟᱱᱟ᱾ ᱱᱩᱠᱩ ᱠᱚ ᱪᱮᱫᱟᱜ ᱵᱟᱯᱮ ᱥᱟᱵ ᱩᱨᱤᱭᱮᱫ ᱠᱚᱣᱟ ᱱᱚᱣᱟ ᱠᱚ ᱡᱩᱛ ᱞᱟᱹᱜᱤᱫ ᱛᱮ? ᱵᱟᱠᱚ ᱥᱟᱵ ᱩᱨᱤᱡ ᱠᱚ᱾ ᱵᱟᱠᱚ ᱥᱟᱵ ᱩᱨᱤᱡ᱾ ᱴᱷᱤᱠ, ᱟᱢᱟᱜ ᱧᱩᱛᱩᱢ? ᱥᱩᱠᱩᱢᱩᱱᱤ ᱴᱩᱰᱩ᱾ ᱯᱟᱨᱚᱢᱮᱱ 7 ᱮᱯᱨᱤᱞ ᱦᱤᱞᱳᱜ ᱥᱠᱩᱞ ᱪᱟᱞᱟᱜ ᱚᱠᱛᱚ ᱢᱤᱫ ᱠᱩᱲᱤ ᱜᱤᱫᱽᱨᱟᱹ ᱪᱮᱛᱟᱱ ᱛᱮ ᱵᱟᱢᱯᱟᱨ ᱜᱟᱹᱰᱤ ᱪᱟᱞᱟᱣ ᱯᱟᱨᱚᱢᱮᱱᱟ᱾ ᱜᱷᱚᱴᱚᱱᱟ ᱫᱚ ᱜᱷᱚᱴᱟᱣ ᱟᱠᱟᱱᱟ ᱜᱳᱰᱰᱟ ᱡᱮᱞᱟ ᱵᱳᱣᱟᱨᱤᱡᱚᱲ ᱵᱞᱚᱠ ᱠᱷᱤᱡᱩᱨᱤᱭᱟ ᱟᱛᱳ ᱨᱮ᱾ ᱩᱱᱤ ᱠᱩᱲᱤ ᱜᱤᱫᱽᱨᱟᱹ ᱫᱚ ᱵᱟᱵᱩᱯᱩᱨ ᱢᱚᱝᱜᱽᱨᱟ ᱢᱤᱥᱚᱱ ᱥᱠᱩᱞ ᱛᱮ ᱯᱟᱲᱦᱟᱣ ᱮ ᱪᱟᱞᱟᱜ ᱠᱟᱱ ᱛᱟᱦᱮᱸ ᱠᱟᱱᱟ᱾ ᱯᱳᱭᱞᱳ ᱠᱷᱚᱱ ᱜᱮ ᱚᱱᱟ ᱮᱞᱟᱠᱟ ᱨᱮᱱ ᱦᱚᱨ ᱰᱟᱦᱟᱨ ᱵᱟᱹᱲᱤᱡ ᱛᱟᱦᱮᱸ ᱠᱟᱱᱟ ᱟᱨ ᱢᱤᱫ ᱢᱟ ᱜᱟᱹᱰᱤ ᱦᱚᱸ ᱟᱹᱰᱤ ᱛᱟᱹᱯᱤᱥ ᱠᱚ ᱪᱟᱞᱟᱣᱟ᱾ ᱠᱩᱲᱤ ᱜᱤᱫᱽᱨᱟᱹᱣᱟᱜ ᱵᱟᱱᱟᱨ ᱡᱟᱸᱜᱟ ᱪᱮᱛᱟᱱ ᱛᱮ ᱯᱟᱨᱚᱢᱮᱱ ᱠᱷᱟᱹᱛᱤᱨ ᱱᱤᱛ ᱟᱭᱟᱜ ᱡᱟᱸᱜᱟ ᱛᱮ ᱛᱤᱸᱜᱩ ᱨᱩᱣᱟᱹᱲ ᱫᱟᱲᱮᱭᱟᱜᱼᱟ ᱥᱮ ᱵᱟᱝ, ᱜᱷᱟᱨᱚᱸᱡᱽ ᱨᱮᱱ ᱠᱚ ᱵᱷᱟᱹᱵᱤᱛ ᱨᱮᱠᱚ ᱯᱟᱲᱟᱣ ᱟᱠᱟᱱᱟ᱾ ᱚᱱᱟ ᱮᱞᱟᱠᱟ ᱨᱮᱱ ᱵᱤᱫᱷᱟᱭᱚᱠ ᱞᱚᱵᱤᱱ ᱥᱚᱨᱮᱱ ᱠᱷᱚᱛᱤᱭᱟᱱ ᱠᱷᱚᱛᱤᱭᱟᱱᱮ ᱟᱸᱫᱳᱲ ᱵᱟᱲᱟᱭᱮᱫ ᱠᱟᱱᱟ᱾ ᱩᱱᱫᱤᱱ ᱠᱷᱚᱱ ᱚᱱᱟ ᱦᱚᱨ ᱰᱟᱦᱟᱨ ᱡᱩᱛ ᱦᱚᱪᱚ ᱞᱮᱠᱷᱟᱱ ᱛᱮᱦᱮᱧ ᱱᱩᱭ ᱠᱩᱲᱤ ᱜᱤᱫᱽᱨᱟᱹᱣᱟᱜ ᱱᱚᱣᱟ ᱦᱟᱞᱚᱛ ᱵᱟᱝ ᱦᱩᱭ ᱠᱚᱜᱼᱟ᱾ ᱮᱞᱟᱠᱟ ᱨᱮᱱ ᱦᱚᱲ ᱵᱤᱫᱷᱟᱭᱚᱠ ᱞᱚᱵᱤᱱ ᱥᱚᱨᱮᱱ ᱪᱮᱛᱟᱱ ᱟᱹᱲᱤᱥ ᱟᱨ ᱵᱮᱡᱟᱨ ᱠᱚ ᱥᱚᱫᱚᱨ ᱟᱠᱟᱫᱟ᱾ ᱱᱚᱣᱟ ᱜᱷᱚᱴᱚᱱᱟ ᱞᱟᱹᱜᱤᱫ ᱯᱩᱨᱟᱹᱯᱩᱨᱤ ᱜᱮ ᱵᱤᱫᱷᱟᱭᱚᱠ ᱫᱟᱭᱤ ᱠᱚ ᱛᱤᱸᱜᱩᱭᱮᱫᱮ ᱠᱟᱱᱟ᱾ ᱱᱚᱣᱟ ᱦᱚᱸᱠᱚ ᱞᱟᱹᱭ ᱟᱠᱟᱫᱟ, ᱡᱟᱦᱟᱸ ᱮᱞᱟᱠᱟ ᱨᱮᱱ ᱵᱤᱫᱷᱟᱭᱚᱠ ᱠᱟᱱᱟᱭ, ᱚᱱᱟ ᱮᱞᱟᱠᱟ ᱨᱮᱱᱟᱜ ᱵᱷᱟᱜᱮᱭᱟᱜ ᱵᱟᱭ ᱠᱟᱹᱢᱤᱭᱮᱫ ᱠᱟᱱᱟ, ᱚᱱᱟᱛᱮ ᱛᱤᱱᱟᱹᱜ ᱩᱥᱟᱹᱨᱟ ᱦᱩᱭ ᱫᱟᱲᱮᱭᱟᱜᱼᱟ ᱵᱤᱫᱷᱟᱭᱚᱠ ᱯᱚᱫᱽ ᱠᱷᱚᱱᱮ ᱚᱪᱚᱜᱚᱜ ᱢᱟ᱾ ᱡᱟᱦᱟᱸ ᱨᱮᱜᱮ ᱦᱚᱲ ᱦᱚᱯᱚᱱ, ᱚᱸᱰᱮ ᱜᱮ ᱥᱚᱨᱠᱟᱨ ᱯᱟᱦᱴᱟᱢ ᱞᱟᱹᱭ ᱟᱨ ᱠᱳᱢᱯᱟᱱᱤ ᱮᱢᱟᱱ ᱠᱚ, ᱚᱱᱟ ᱠᱚᱨᱮ ᱜᱮ ᱢᱮᱨᱮᱞ ᱢᱮᱨᱮᱞ ᱠᱚ ᱟᱹᱪᱩᱨ ᱵᱟᱲᱟᱭᱟ ᱥᱤᱧ ᱧᱤᱫᱟᱹ᱾ ᱵᱤᱨᱵᱷᱩᱢ ᱡᱮᱞᱟ ᱨᱮᱱᱟᱜ ᱨᱟᱡᱽᱱᱚᱜᱚᱨ ᱛᱷᱟᱱᱟ ᱮᱞᱟᱠᱟ ᱡᱟᱦᱟᱸ ᱥᱮᱫ ᱜᱮᱢ ᱠᱚᱭᱚᱜ, ᱚᱱᱛᱮ ᱜᱮ ᱯᱳᱞᱴᱨᱤ ᱯᱷᱟᱨᱢ ᱮᱢ ᱧᱮᱞ ᱧᱟᱢᱟ᱾ ᱨᱟᱡᱽᱱᱚᱜᱚᱨ ᱮᱞᱟᱠᱟᱢ ᱪᱟᱞᱟᱣ ᱞᱮᱱᱠᱷᱟᱱ ᱛᱷᱟᱹᱨᱤ ᱫᱟᱠᱟ ᱵᱟᱢ ᱡᱚᱢ ᱫᱟᱲᱮᱭᱟᱜᱼᱟ, ᱪᱮᱫᱟᱜ ᱥᱮ ᱩᱱᱟᱹᱜ ᱰᱷᱮᱨ ᱜᱮ ᱨᱚ ᱠᱚ ᱵᱷᱮᱱ ᱵᱷᱮᱱᱟᱣ ᱵᱟᱲᱟᱭᱟ᱾ ᱟᱛᱳ ᱥᱩᱨ ᱨᱮ ᱦᱟᱞᱮ ᱜᱮ ᱱᱟᱣᱟ ᱱᱟᱣᱟ ᱯᱳᱞᱴᱨᱤ ᱯᱷᱟᱨᱢ ᱠᱚ ᱵᱮᱱᱟᱣᱮᱫ ᱠᱟᱱᱟ᱾ ᱟᱛᱳ ᱢᱩᱥᱠᱤᱞ ᱟᱱᱟᱜ ᱵᱟᱲᱟᱭ ᱛᱤᱭᱳᱜ ᱮᱫ ᱠᱟᱱ ᱨᱮᱦᱚᱸ, ᱵᱟᱨᱚᱱᱮᱫ ᱠᱟᱱ ᱨᱮᱦᱚᱸ ᱞᱟᱹᱴᱩ ᱠᱳᱢᱯᱟᱱᱤ ᱵᱟᱝ ᱠᱚ ᱟᱸᱡᱚᱢᱮᱫ ᱠᱟᱱᱟ᱾ ᱮᱞᱟᱠᱟ ᱨᱮᱱ ᱨᱟᱡᱽᱟᱹᱨᱤ ᱨᱮᱱ ᱜᱚᱲᱚ ᱥᱚᱯᱚᱦᱚᱫ ᱵᱟᱝ ᱛᱟᱦᱮᱸ ᱞᱮᱱᱠᱷᱟᱱ ᱱᱚᱝᱠᱟ ᱫᱚ ᱵᱟᱝ ᱦᱩᱭ ᱠᱚᱜᱼᱟ ᱢᱮᱱᱛᱮ ᱯᱟᱦᱟᱲᱤᱜᱚᱲᱟ ᱟᱛᱳ ᱨᱮᱱ ᱦᱚᱲ ᱠᱚ ᱞᱟᱹᱭ ᱥᱚᱫᱚᱨ ᱟᱠᱟᱫᱟ᱾ ᱯᱟᱨᱚᱢᱮᱱ 7 ᱮᱯᱨᱤᱞ ᱦᱤᱞᱳᱜ ᱦᱟᱞᱮ ᱜᱮ ᱵᱮᱱᱟᱣ ᱠᱟᱱ ᱥᱟᱞᱤᱢᱟᱨ ᱠᱳᱢᱯᱟᱱᱤ ᱦᱚᱛᱮᱡ ᱛᱮ ᱯᱳᱞᱴᱨᱤ ᱯᱷᱟᱨᱢ ᱴᱮᱠᱟᱣ ᱫᱟᱨᱟᱢ ᱞᱟᱹᱜᱤᱫ ᱵᱤᱨᱵᱷᱩᱢ ᱟᱹᱫᱤᱵᱟᱹᱥᱤ ᱜᱟᱶᱛᱟ ᱥᱮᱴᱮᱨ ᱞᱮᱱᱟ᱾ ᱯᱳᱭᱞᱳ ᱪᱮᱛᱟᱣᱱᱟ ᱞᱮᱠᱟᱛᱮ ᱠᱳᱢᱯᱟᱱᱤ ᱵᱟᱲᱟᱭ ᱦᱚᱪᱚ ᱦᱩᱭ ᱟᱠᱟᱱᱟ, ᱟᱹᱰᱤ ᱩᱥᱟᱹᱨᱟᱜ ᱜᱮ ᱠᱚᱲᱟ ᱵᱮᱵᱚᱥᱛᱷᱟ ᱠᱚ ᱦᱟᱛᱟᱣᱟ ᱢᱮᱱᱛᱮ ᱠᱚ ᱞᱟᱹᱭ ᱛᱟᱞᱟ ᱟᱠᱟᱫᱟ᱾ ᱮᱞᱟᱠᱟ ᱨᱮᱱ ᱦᱚᱲ ᱠᱚᱣᱟᱜ ᱫᱟᱹᱵᱤ, ᱟᱛᱳ ᱥᱩᱨ ᱨᱮ ᱱᱚᱝᱠᱟ ᱯᱳᱞᱴᱨᱤ ᱯᱷᱟᱨᱢ ᱠᱚᱨᱟᱣ ᱨᱮᱱᱟᱜ ᱵᱟᱝ ᱜᱟᱱᱚᱜᱼᱟ᱾ ᱨᱮᱠᱚᱨᱰ ᱟᱠᱟᱱ ᱰᱟᱦᱟᱨ ᱫᱚᱠᱷᱚᱞ ᱵᱟᱝ ᱜᱟᱱᱚᱜᱼᱟ᱾ ᱱᱤᱡᱮᱨ ᱥᱚᱢᱯᱚᱛᱛᱤ ᱞᱮᱠᱟᱛᱮ ᱮᱥᱮᱫ ᱵᱟᱝ ᱜᱟᱱᱚᱜᱼᱟ᱾ ᱯᱳᱞᱴᱨᱤ ᱯᱷᱟᱨᱢ ᱨᱮ ᱵᱟᱹᱲᱤᱡ ᱦᱚᱭ ᱛᱮᱭᱟᱨᱚᱜ ᱠᱟᱱᱟ, ᱚᱱᱟ ᱵᱚᱱᱫᱷᱚᱭ ᱦᱩᱭᱩᱜᱼᱟ᱾ ᱯᱳᱞᱴᱨᱤ ᱯᱷᱟᱨᱢ ᱠᱷᱟᱹᱛᱤᱨ ᱟᱛᱳ ᱨᱮᱱ ᱦᱚᱲ ᱡᱟᱛᱮ ᱚᱠᱟ ᱞᱮᱠᱟᱱ ᱢᱩᱥᱠᱤᱞ ᱟᱱᱟᱜ ᱦᱚᱸ ᱟᱞᱚ ᱛᱮᱭᱟᱨᱚᱜ, ᱱᱚᱣᱟ ᱠᱚ ᱫᱟᱹᱵᱤ ᱵᱟᱝ ᱠᱚ ᱢᱟᱱᱟᱣ ᱵᱟᱛᱟᱣ ᱠᱷᱟᱱ ᱯᱳᱞᱴᱨᱤ ᱯᱷᱟᱨᱢ ᱵᱚᱱᱫᱚᱭ ᱦᱩᱭᱩᱜᱼᱟ᱾ ᱵᱚᱨᱛᱚᱢᱟᱱ ᱨᱮ ᱱᱤᱛᱚᱜ ᱥᱟᱞᱤᱢᱟᱨ ᱠᱳᱢᱯᱟᱱᱤ ᱚᱸᱰᱮ ᱵᱟᱣᱩᱱᱰᱟᱨᱤ ᱠᱚᱨᱟᱣ ᱮᱫᱟ, ᱯᱳᱞᱴᱨᱤ ᱯᱷᱟᱨᱢ ᱠᱚᱨᱟᱣ ᱞᱟᱹᱜᱤᱫ ᱛᱮ ᱵᱚᱞᱮ᱾ ᱟᱨ ᱚᱱᱟᱜᱮ ᱟᱞᱮ ᱯᱳᱞᱴᱨᱤ ᱯᱷᱟᱨᱢ ᱵᱟᱞᱮ ᱠᱚᱨᱟᱣ ᱦᱚᱪᱚᱭᱮᱭᱟ, ᱟᱨ ᱨᱮᱠᱚᱨᱰ ᱨᱟᱥᱛᱟ ᱩᱱᱤ ᱚᱵᱳᱭᱫᱷᱚ ᱵᱷᱟᱵᱮ ᱩᱱᱤ ᱫᱚᱠᱷᱚᱞᱮ ᱪᱮᱥᱴᱟᱭᱮᱫᱟ, ᱚᱱᱟ ᱵᱟᱞᱮ ᱫᱚᱠᱷᱚᱞ ᱦᱚᱪᱚᱣᱟᱭᱟ᱾ ᱡᱮᱦᱮᱛᱩ ᱨᱮᱠᱚᱨᱰ ᱨᱟᱥᱛᱟ ᱠᱟᱱᱟ, ᱪᱮᱫᱟᱜ ᱞᱮ ᱟᱲᱟᱜᱟ ᱟᱞᱮ? ᱯᱳᱞᱴᱨᱤ ᱯᱷᱟᱨᱢ ᱞᱟᱦᱟ ᱠᱷᱚᱱ ᱦᱩᱭ ᱠᱟᱱᱟ ᱥᱮ ᱱᱤᱛᱚᱜ ᱱᱟᱣᱟ ᱛᱮ? ᱱᱟᱣᱟ ᱛᱮ ᱵᱮᱱᱟᱣ ᱮᱫᱟ ᱱᱚᱜᱼᱚᱭ᱾ ᱚᱱᱟ ᱠᱷᱚᱡ ᱥᱟᱺᱜᱤᱧ ᱧᱚᱜ ᱨᱮ ᱠᱤᱪᱷᱩ ᱞᱟᱦᱟ ᱠᱷᱚᱡ ᱢᱮᱱᱟᱜ ᱜᱮᱭᱟ, ᱚᱱᱟ ᱫᱚ, ᱚᱱᱟ ᱩᱯᱚᱨ ᱫᱚ ᱵᱟᱝ, ᱠᱤᱱᱛᱩ ᱱᱚᱛᱩᱱ ᱠᱚᱨᱮ ᱡᱮᱴᱟ ᱵᱮᱱᱟᱣ ᱮᱫᱟ, ᱚᱱᱟ ᱠᱤᱱᱛᱩ ᱚᱱᱟ ᱫᱚ ᱵᱟᱞᱮ ᱵᱮᱱᱟᱣ ᱦᱚᱪᱚᱣᱟᱜᱼᱟ᱾ ᱞᱟᱦᱟᱨᱮ ᱡᱟᱦᱟᱸᱴᱟᱜ ᱵᱮᱱᱟᱣ ᱠᱟᱫᱟ, ᱚᱱᱟᱨᱮ ᱟᱯᱮᱭᱟᱜ ᱪᱮᱫ ᱚᱥᱩᱵᱤᱫᱷᱟ ᱦᱩᱭᱩᱜ ᱠᱟᱱᱟ? ᱚᱱᱟ ᱫᱚ ᱚᱥᱩᱵᱤᱫᱷᱟ ᱫᱚ ᱱᱤᱛᱚᱜ ᱵᱚᱨᱛᱚᱢᱟᱱ ᱨᱮ ᱦᱩᱭᱩᱜ ᱠᱟᱱ ᱛᱟᱞᱮᱭᱟ, ᱱᱤᱛᱚᱜ ᱫᱚ ᱨᱚ ᱠᱚ ᱡᱟᱞᱟ, ᱨᱚ ᱠᱚ ᱮᱠᱫᱚᱢ ᱟᱹᱰᱤ ᱥᱟᱠᱛᱟ ᱠᱚ ᱟᱞᱮ ᱟᱹᱛᱩ ᱛᱮᱠᱚ ᱦᱤᱡᱩᱜ ᱠᱟᱱᱟ᱾ ᱟᱢᱟᱜ ᱧᱩᱛᱩᱢ ᱪᱮᱫ? ᱤᱧᱟᱹᱜ ᱧᱩᱛᱩᱢ ᱫᱚ ᱜᱳᱥᱴᱚ ᱜᱳᱯᱟᱞ ᱦᱟᱸᱥᱫᱟ ᱛᱤᱧ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱱ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾